ᱛᱮᱦᱮᱧ ᱱᱚᱣᱟ ᱦᱮᱲᱮᱢ ᱟᱲᱟᱝ ᱯᱷᱮᱥᱵᱩᱠ ᱯᱮᱡᱽ ᱨᱮᱭᱟᱜ 4 ᱥᱮᱨᱢᱟ ᱯᱩᱨᱟᱹᱣ ᱜᱚᱫ ᱟᱠᱟᱱ ᱱᱚᱣᱟ ᱳᱭᱮᱵ ᱢᱚᱧᱪᱚ ᱨᱮ ᱥᱮᱴᱮᱨ ᱟᱠᱟᱱ ᱥᱟᱱᱟᱢ ᱠᱚᱜᱮ ᱢᱟᱱᱚᱛ ᱡᱚᱦᱟᱨ᱾ ᱠᱟᱹᱴᱤᱡ ᱠᱚᱫᱚ ᱫᱩᱞᱟᱹᱲ ᱛᱮᱧ ᱵᱟᱰᱟᱭ ᱦᱚᱪᱚᱭᱮᱫ ᱵᱚᱱᱟ᱾ ᱚᱱᱟ ᱥᱟᱶᱛᱮ ᱱᱚᱣᱟ ᱦᱮᱲᱮᱢ ᱟᱲᱟᱝ ᱯᱷᱮᱥᱵᱩᱠ ᱯᱮᱡᱽ ᱨᱮᱱ ᱡᱟᱦᱟᱸᱭ ᱠᱚᱱᱵᱷᱮᱱᱟᱨ ᱥᱮ ᱠᱨᱤᱭᱮᱴᱚᱨ, ᱩᱱᱤ ᱦᱚᱸ ᱟᱹᱰᱤ ᱟᱹᱰᱤ ᱢᱟᱱᱚᱛ ᱡᱚᱦᱟᱨ ᱤᱧ ᱵᱟᱰᱟᱭ ᱦᱚᱪᱚᱭᱮᱭᱟ, ᱥᱟᱶᱛᱮ ᱟᱸᱡᱚᱢᱤᱭᱟᱹ ᱥᱟᱱᱟᱢ ᱠᱚᱜᱮ᱾ ᱮᱛᱚᱦᱚᱵ ᱠᱟᱛᱷᱟ, ᱟᱛᱟᱝ ᱫᱟᱨᱟᱢ ᱠᱟᱛᱷᱟ ᱵᱚᱱ ᱟᱸᱡᱚᱢ ᱜᱚᱫ ᱟᱠᱟᱫᱼᱟ᱾ ᱱᱤᱛ ᱫᱚ ᱟᱵᱚ ᱛᱮᱦᱮᱧᱟᱜ ᱱᱚᱣᱟ ᱠᱟᱹᱢᱤ ᱦᱚᱨᱟ ᱨᱮᱭᱟᱜ ᱵᱚᱱ ᱮᱦᱚᱵᱟ᱾ ᱟᱫᱚ ᱮᱛᱚᱦᱚᱵ ᱨᱮᱜᱮ ᱱᱚᱰᱮ ᱟᱵᱚ ᱵᱚᱱ ᱧᱟᱢ ᱟᱠᱟᱫᱮᱭᱟ ᱵᱤᱴᱤ ᱥᱨᱮᱭᱟ ᱦᱟᱸᱥᱫᱟ, ᱡᱟᱦᱟᱸᱭᱟᱜ ᱥᱮᱨᱮᱧ ᱟᱲᱟᱝ ᱟᱵᱚ ᱥᱟᱶᱛᱟ ᱥᱚᱢᱟᱡᱽ ᱨᱮ, ᱥᱟᱶᱛᱟ ᱛᱟᱞᱟᱨᱮ ᱟᱹᱰᱤᱜᱟᱱ ᱛᱟᱨᱠᱚᱜ ᱠᱟᱱᱟ᱾ ᱩᱱᱤ ᱵᱤᱴᱤ ᱟᱵᱚ ᱥᱟᱶᱨᱮ ᱛᱮᱦᱮᱧ ᱱᱚᱰᱮ ᱥᱮᱞᱮᱫ ᱢᱮᱱᱟᱭᱟ᱾ ᱟᱨ ᱩᱱᱤ ᱵᱤᱴᱤ ᱜᱮ ᱛᱮᱦᱮᱧᱟᱜ ᱱᱚᱣᱟ ᱟᱠᱷᱲᱟ ᱮᱛᱚᱦᱚᱵ ᱥᱮᱨᱮᱧ ᱟᱸᱡᱚᱢ ᱟᱹᱲᱛᱤ ᱟᱵᱚᱱᱟᱭ᱾ ᱢᱟᱹᱭ ᱵᱤᱴᱤ, ᱟᱢ ᱮᱛᱚᱦᱚᱵ ᱥᱮᱨᱮᱧ ᱟᱹᱲᱛᱤ ᱟᱵᱚᱱ ᱞᱟᱹᱜᱤᱫ ᱤᱧ ᱱᱮᱦᱚᱨᱟᱢ ᱠᱟᱱᱟ᱾ ᱡᱚᱦᱟᱨ ᱥᱟᱱᱟᱢ ᱠᱚ, ᱤᱧ ᱜᱮ ᱥᱨᱮᱭᱟ ᱦᱟᱸᱥᱫᱟ᱾ ᱱᱚᱣᱟ ᱜᱩᱜᱚᱞ ᱢᱤᱴ ᱨᱮ ᱥᱮᱞᱮᱫ ᱟᱠᱟᱱ ᱥᱟᱱᱟᱢ ᱢᱟᱱᱚᱛᱟᱱ ᱯᱮᱲᱟ ᱠᱚ ᱤᱧᱟᱹᱜ ᱢᱟᱱᱚᱛ ᱡᱚᱦᱟᱨ᱾ ᱤᱧ ᱵᱟᱵᱟ ᱢᱟᱱᱚᱛᱟᱱ ᱵᱚᱥᱚᱱᱛᱚ ᱦᱟᱸᱥᱫᱟᱣᱟᱜ ᱚᱞ ᱢᱤᱫᱴᱟᱝ ᱥᱮᱨᱮᱧ ᱛᱮᱜᱮᱧ ᱮᱦᱚᱵ ᱮᱫᱟ᱾ ᱟᱨ ᱱᱚᱣᱟ ᱥᱮᱨᱮᱧ ᱨᱮᱭᱟᱜ ᱨᱟᱹᱲ ᱫᱚ ᱦᱩᱭᱩᱜ ᱠᱟᱱᱟ ᱜᱟᱹᱞᱣᱟᱨᱤ ᱨᱟᱹᱲ᱾ ᱫᱮᱞᱟ ᱵᱚᱱ ᱟᱸᱡᱚᱢ ᱠᱟᱜ ᱞᱮᱜᱮ᱾ ᱢᱤᱫᱴᱤᱡ ᱥᱟᱣᱩᱱᱰ ᱛᱷᱚᱲᱟᱭ ᱰᱤᱥᱴᱟᱨᱵ ᱧᱚᱜ ᱮᱫᱟ᱾ ᱰᱚᱢᱵᱚᱞ ᱰᱚᱢᱵᱚᱞ ᱫᱷᱩᱛᱤ ᱛᱟᱞᱟ ᱞᱮᱠᱟ ᱰᱚᱢᱵᱚᱞ ᱰᱚᱢᱵᱚᱞ ᱫᱷᱩᱛᱤ ᱛᱟᱞᱟ ᱫᱤᱥᱚᱢ ᱱᱟᱞᱟ ᱦᱩᱱᱟᱹᱨ᱾ ᱡᱟᱱᱟᱢ ᱫᱤᱥᱚᱢ ᱥᱟᱱᱟᱢ ᱠᱷᱚᱱᱟᱜ ᱥᱚᱨᱚᱜ ᱩᱛᱟᱹᱨᱟᱱ᱾ ᱮ ᱵᱷᱟᱹᱭᱟᱹᱰᱤ ᱡᱟᱱᱟᱢ ᱫᱤᱥᱚᱢ ᱥᱟᱱᱟᱢ ᱠᱷᱚᱱᱟᱜ ᱥᱚᱨᱚᱜ ᱩᱛᱟᱹᱨᱟᱱ᱾ ᱰᱚᱢᱵᱚᱞ ᱰᱚᱢᱵᱚᱞ ᱫᱷᱟᱹᱨᱛᱤ ᱛᱟᱞᱟ ᱫᱤᱥᱚᱢ ᱱᱟᱱᱟ ᱦᱩᱱᱟᱹᱨ᱾ ᱰᱚᱢᱵᱚᱞ ᱰᱚᱢᱵᱚᱞ ᱫᱷᱟᱹᱨᱛᱤ ᱛᱟᱞᱟ ᱫᱤᱥᱚᱢ ᱱᱟᱱᱟ ᱦᱩᱱᱟᱹᱨ᱾ ᱡᱟᱱᱟᱢ ᱫᱤᱥᱚᱢ ᱥᱟᱱᱟᱢ ᱠᱷᱚᱱᱟᱜ ᱥᱚᱨᱚᱜ ᱩᱛᱟᱹᱨᱟᱱ᱾ ᱮ ᱵᱷᱟᱹᱭᱟᱹᱰᱤ ᱡᱟᱱᱟᱢ ᱫᱤᱥᱚᱢ ᱥᱟᱱᱟᱢ ᱠᱷᱚᱱᱟᱜ ᱥᱚᱨᱚᱜ ᱩᱛᱟᱹᱨᱟᱱ᱾ ᱵᱤᱨ ᱵᱩᱨᱩ ᱫᱟᱨᱮ ᱱᱟᱹᱲᱤ ᱞᱮᱸᱜᱮᱢ ᱟᱹᱛᱩ ᱜᱟᱰᱟ, ᱟᱴᱟᱞ ᱜᱚᱸᱰᱟᱞ ᱵᱟᱦᱟ ᱠᱚᱛᱮ ᱥᱟᱡᱟᱣ ᱟᱠᱟᱱ ᱜᱚᱴᱟ᱾ ᱧᱮᱞᱮ ᱫᱩᱢᱩᱨ ᱪᱮᱬᱮ ᱛᱮᱠᱚ ᱥᱚᱦᱟᱱ ᱟᱠᱟᱫᱟ᱾ ᱮ ᱵᱷᱟᱹᱭᱟᱹᱰᱤ ᱡᱟᱱᱟᱢ ᱫᱤᱥᱚᱢ ᱥᱟᱱᱟᱢ ᱠᱷᱚᱱᱟᱜ ᱥᱚᱨᱚᱜ ᱩᱛᱟᱹᱨᱟ᱾ ᱵᱤᱨ ᱵᱩᱨᱩ ᱫᱟᱨᱮ ᱱᱟᱹᱲᱤ ᱞᱮᱸᱜᱮᱢ ᱟᱹᱛᱩ ᱜᱟᱰᱟ, ᱟᱴᱟᱞ ᱜᱩᱸᱰᱟᱞ ᱵᱟᱦᱟ ᱠᱚᱛᱮ ᱥᱟᱡᱟᱣ ᱟᱠᱟᱱ ᱜᱚᱴᱟ᱾ ᱧᱮᱞᱮ ᱫᱩᱢᱩᱨ ᱪᱮᱬᱮ ᱛᱮᱠᱚ ᱥᱚᱦᱟᱱ ᱟᱠᱟᱫᱟ᱾ ᱮ ᱵᱷᱟᱹᱭᱟᱹᱰᱤ ᱡᱟᱱᱟᱢ ᱫᱤᱥᱚᱢ ᱥᱟᱱᱟᱢ ᱠᱷᱚᱱᱟᱜ ᱥᱚᱨᱚᱜ ᱩᱛᱟᱹᱨᱟ᱾ ᱰᱚᱢᱵᱚᱞ ᱰᱚᱢᱵᱚᱞ ᱫᱷᱟᱹᱨᱛᱤ ᱛᱟᱞᱟ ᱫᱤᱥᱚᱢ ᱱᱟᱱᱟ ᱦᱩᱱᱟᱹᱨ, ᱡᱟᱱᱟᱢ ᱫᱤᱥᱚᱢ ᱥᱟᱱᱟᱢ ᱠᱷᱚᱱᱟᱜ ᱥᱚᱨᱚᱥ ᱩᱛᱟᱹᱨᱟ᱾ ᱮ ᱵᱷᱟᱹᱭᱟᱹᱰᱤ ᱡᱟᱱᱟᱢ ᱫᱤᱥᱚᱢ ᱥᱟᱱᱟᱢ ᱠᱷᱚᱱᱟᱜ ᱥᱚᱨᱚᱥ ᱩᱛᱟᱹᱨᱟ᱾ ᱟᱵᱚ ᱦᱚᱸᱪᱚ ᱥᱟᱱᱛᱟᱲ ᱦᱚᱯᱚᱱ ᱡᱟᱱᱟᱢ ᱫᱤᱥᱚᱢ ᱛᱟᱞᱟ, ᱫᱩᱞᱟᱹᱲ ᱛᱮᱵᱚᱱ ᱡᱚᱛᱚᱱ ᱠᱮᱫᱟ ᱫᱟᱨᱮ ᱜᱟᱰᱟ ᱱᱟᱞᱟ᱾ ᱥᱚᱨᱚᱥ ᱟᱹᱨᱤᱪᱟᱹᱞᱤ ᱛᱮᱵᱚᱱ ᱥᱚᱦᱟᱱ ᱟᱠᱟᱫᱟ᱾ ᱮ ᱵᱷᱟᱹᱭᱟᱹᱰᱤ ᱡᱟᱱᱟᱢ ᱫᱤᱥᱚᱢ ᱥᱟᱱᱟᱢ ᱠᱷᱚᱱᱟᱜ ᱥᱚᱨᱚᱥ ᱩᱛᱟᱹᱨᱟ᱾ ᱟᱵᱚ ᱦᱚᱸᱪᱚ ᱥᱟᱱᱛᱟᱲ ᱦᱚᱯᱚᱱ ᱡᱟᱱᱟᱢ ᱫᱤᱥᱚᱢ ᱛᱟᱞᱟ, ᱫᱩᱞᱟᱹᱲ ᱛᱮᱵᱚᱱ ᱡᱚᱛᱚᱱ ᱠᱮᱫᱟ ᱫᱟᱨᱮ ᱜᱟᱰᱟ ᱱᱟᱞᱟ᱾ ᱥᱚᱨᱚᱥ ᱟᱹᱨᱤᱪᱟᱹᱞᱤ ᱛᱮᱵᱚᱱ ᱥᱚᱦᱟᱱ ᱟᱠᱟᱫᱟ᱾ ᱮ ᱵᱷᱟᱹᱭᱟᱹᱰᱤ ᱡᱟᱱᱟᱢ ᱫᱤᱥᱚᱢ ᱥᱟᱱᱟᱢ ᱠᱷᱚᱱᱟᱜ ᱥᱚᱨᱚᱥ ᱩᱛᱟᱹᱨᱟ᱾ ᱮ ᱵᱷᱟᱹᱭᱟᱹᱰᱤ ᱡᱟᱱᱟᱢ ᱫᱤᱥᱚᱢ ᱥᱟᱱᱟᱢ ᱠᱷᱚᱱᱟᱜ ᱥᱚᱨᱚᱥ ᱩᱛᱟᱹᱨᱟ᱾ ᱮ ᱵᱷᱟᱹᱭᱟᱹᱰᱤ ᱡᱟᱱᱟᱢ ᱫᱤᱥᱚᱢ ᱥᱟᱱᱟᱢ ᱠᱷᱚᱱᱟᱜ ᱥᱚᱨᱚᱥ ᱩᱛᱟᱹᱨᱟ᱾ ᱟᱭᱢᱟ ᱥᱟᱨᱦᱟᱣ᱾ ᱟᱹᱰᱤ ᱱᱟᱯᱟᱭ ᱫᱩᱞᱟᱹᱲ ᱛᱷᱩᱢ ᱛᱟᱦᱮᱱ ᱠᱟᱱᱟ ᱵᱤᱴᱤ᱾ ᱞᱟᱜᱽᱬᱮ ᱨᱟᱦᱟᱛᱮ ᱟᱹᱰᱤ ᱱᱟᱯᱟᱭ ᱢᱤᱫᱴᱮᱱ ᱥᱮᱨᱮᱧ ᱮ ᱟᱹᱲᱛᱤᱭᱟᱜ ᱵᱚᱱᱟ᱾ ᱥᱮᱨᱢᱟ ᱯᱩᱨᱤ, ᱯᱟᱛᱟᱞ ᱯᱩᱨᱤ, ᱚᱱᱟ ᱛᱟᱞᱟᱨᱮ ᱢᱚᱧᱪᱚᱯᱩᱨᱤ ᱫᱟᱜ ᱪᱮᱛᱟᱱ ᱰᱚᱢᱚᱞ ᱵᱟᱲᱟᱭ ᱠᱟᱱ ᱞᱮᱠᱟᱜᱮ᱾ ᱚᱱᱟ ᱛᱟᱞᱟᱨᱮ ᱢᱟᱹᱱᱢᱤ, ᱡᱤᱵᱽᱼᱡᱤᱭᱟᱹᱞᱤ ᱱᱩᱱᱟᱹᱜ ᱥᱚᱨᱮᱥ ᱥᱤᱨᱡᱟᱹᱱ ᱦᱟᱦᱟᱲᱟ ᱜᱮ᱾ ᱱᱟᱯᱟᱭ ᱜᱟᱵᱟᱱ ᱥᱮᱨᱮᱧ ᱛᱟᱞᱟᱛᱮ ᱮᱛᱚᱦᱚᱵ ᱠᱮᱫ ᱛᱟᱵᱚᱱᱟᱭ ᱛᱤᱦᱤᱧᱟᱜ ᱱᱚᱣᱟ ᱦᱮᱲᱮᱢ ᱟᱲᱟᱝ ᱯᱷᱮᱥᱵᱩᱠ ᱯᱮᱡᱽ ᱨᱮᱭᱟᱜ ᱠᱟᱹᱢᱤ ᱦᱚᱨᱟ᱾ ᱥᱟᱹᱜᱩᱱ ᱫᱟᱨᱟᱢᱤᱧ ᱵᱟᱰᱟᱭ ᱦᱚᱪᱚᱭᱟ ᱱᱚᱰᱮ ᱢᱟᱹᱭ ᱵᱤᱴᱤ ᱨᱮᱱ ᱟᱯᱟᱛ ᱛᱮᱫ ᱢᱮᱱᱫᱚ ᱵᱚᱥᱚᱱᱛᱚ ᱵᱟᱹᱵᱩ ᱦᱚᱸ ᱱᱚᱰᱮ ᱢᱮᱱᱟᱭᱟ, ᱩᱱᱤ ᱦᱚᱸ ᱥᱟᱹᱜᱩᱱ ᱫᱟᱨᱟᱢᱤᱧ ᱵᱟᱰᱟᱭ ᱦᱚᱪᱚᱭᱮᱭᱟ᱾ ᱛᱚ ᱱᱤᱛᱚᱜ ᱟᱵᱚ ᱱᱚᱣᱟ ᱟᱠᱷᱲᱟ ᱵᱚᱱ ᱞᱟᱦᱟ ᱤᱫᱤᱭᱟ᱾ ᱟᱵᱚᱨᱮᱱ ᱱᱤᱭᱟᱹ ᱛᱟᱭᱚᱢ ᱡᱟᱦᱟᱸ ᱜᱟᱯᱟᱞᱢᱟᱨᱟᱣ ᱥᱮ ᱥᱟᱛᱟᱢ ᱪᱮᱛᱟᱱ ᱨᱮ ᱜᱟᱞᱚᱪᱤᱭᱟᱹ ᱛᱟᱦᱮᱸ ᱠᱟᱱᱟ, ᱡᱟᱹᱱᱤᱡ ᱠᱷᱟᱱ ᱩᱱᱤ ᱵᱟᱭ ᱥᱮᱴᱮᱨ ᱟᱠᱟᱱᱟ᱾ ᱵᱷᱤᱢ ᱵᱟᱹᱵᱩ ᱴᱷᱮᱱ ᱠᱚᱱᱥᱟᱨᱱ ᱱᱟᱥᱮᱱᱟᱜ ᱤᱧ ᱠᱷᱚᱡᱚᱜᱼᱟ, ᱡᱟᱦᱟᱸᱭ ᱫᱚ ᱰᱚᱠᱴᱚᱨ ᱟᱵᱫᱩᱞ ᱨᱟᱭᱤᱥ ᱠᱷᱟᱱ᱾ ᱵᱷᱤᱢ ᱵᱟᱹᱵᱩ ᱱᱩᱭ ᱠᱤ ᱥᱮᱴᱮᱨ ᱢᱮᱱᱟᱭᱟ? ᱵᱷᱤᱰᱤᱭᱳ ᱮᱢ ᱠᱚ᱾ ᱡᱚᱦᱟᱨ ᱜᱮ᱾ ᱱᱚᱣᱟ ᱟᱨ ᱢᱤᱫ ᱫᱚᱢ ᱞᱟᱹᱭ ᱦᱩᱭᱩᱜ ᱠᱟᱱᱟ, ᱪᱮᱫᱟᱜ ᱥᱮ ᱩᱱᱨᱮ ᱵᱟᱝ ᱡᱚᱭᱮᱱ ᱠᱟᱱ ᱛᱟᱦᱮᱱᱟ᱾ ᱟᱨ ᱟᱵᱚᱨᱮᱱ ᱧᱮᱧᱮᱞᱤᱭᱟᱹ ᱠᱚ, ᱱᱩᱠᱩ ᱦᱚᱸ ᱟᱨᱦᱚᱸ ᱵᱟᱲᱟᱭ ᱡᱟᱹᱨᱩᱲ ᱠᱟᱱ ᱛᱟᱠᱚᱣᱟ, ᱪᱮᱫᱟᱜ ᱥᱮ ᱱᱚᱣᱟ ᱨᱮᱭᱟᱜ ᱠᱩᱠᱞᱤ ᱱᱟᱦᱟᱜ ᱨᱟᱠᱟᱵ ᱜᱮᱭᱟ᱾ ᱪᱮᱫᱟᱜ ᱡᱮ ᱛᱮᱦᱮᱧ ᱡᱟᱦᱟᱸᱭ ᱮᱠᱥ ᱯᱨᱤᱱᱥᱤᱯᱟᱞ ᱰᱚᱠᱴᱚᱨ ᱟᱵᱫᱩᱞ ᱨᱟᱭᱤᱥ ᱠᱷᱟᱱ, ᱱᱩᱭ ᱦᱚᱸ ᱱᱮᱣᱛᱟ ᱛᱟᱦᱮᱸ ᱠᱟᱱᱟ, ᱢᱮᱱᱠᱷᱟᱱ ᱵᱟᱞᱟ ᱠᱚᱲᱟ ᱵᱟᱞᱟ ᱛᱮᱫ ᱵᱚᱸᱜᱟ ᱛᱟᱞᱟᱭᱮᱱ ᱤᱭᱟᱹᱛᱮ ᱛᱮᱦᱮᱧ ᱱᱚᱣᱟ ᱯᱨᱳᱜᱨᱟᱢ ᱨᱮ ᱵᱟᱭ ᱥᱮᱴᱮᱨ ᱫᱟᱲᱮᱭᱟᱜ ᱛᱟᱵᱚᱱᱟ᱾ ᱚᱱᱟ ᱤᱭᱟᱹᱛᱮ ᱟᱨᱦᱚᱸ ᱦᱮᱲᱮᱢ ᱟᱲᱟᱝ ᱜᱷᱟᱨᱚᱸᱡᱽ ᱥᱮᱫ ᱠᱷᱚᱱ ᱟᱯᱮ ᱧᱮᱧᱮᱞᱤᱭᱟᱹ ᱠᱚᱴᱷᱮᱱ ᱠᱷᱚᱡᱽ ᱦᱩᱭᱩᱜ ᱠᱟᱱᱟ, ᱟᱨ ᱟᱯᱮ ᱧᱮᱧᱮᱞᱤᱭᱟᱹ ᱠᱚᱦᱚᱸ ᱵᱚᱱ ᱫᱤᱞᱤᱯ ᱫᱟ᱾ ᱴᱷᱤᱠ ᱜᱮᱭᱟ, ᱟᱵᱚ ᱵᱚᱱ ᱵᱟᱰᱟᱭ ᱠᱮᱫᱟ ᱡᱟᱦᱟᱸᱭ ᱫᱚ ᱛᱮᱦᱮᱧᱟᱜ ᱯᱟᱹᱦᱤᱞ ᱜᱟᱞᱚᱪᱤᱭᱟᱹ ᱞᱮᱠᱟᱛᱮ ᱡᱟᱦᱟᱸᱭ ᱱᱚᱰᱮ ᱥᱮᱞᱮᱫᱚᱜ ᱠᱟᱛᱷᱟ ᱛᱟᱦᱮᱸ ᱠᱟᱱᱟ, ᱡᱟᱦᱟᱸᱭ ᱫᱚ ᱰᱚᱠᱴᱚᱨ ᱟᱵᱫᱩᱞ ᱨᱟᱭᱤᱥ ᱠᱷᱟᱱ, ᱡᱟᱦᱟᱸ ᱫᱚ ᱡᱷᱟᱲᱠᱷᱚᱸᱰ ᱨᱟᱱ ᱤᱥᱥᱚᱨ ᱠᱚᱞᱮᱡᱽ ᱠᱷᱚᱱᱟᱜ ᱵᱷᱟᱨᱯᱨᱟᱯᱛᱚ ᱚᱫᱽᱫᱷᱟᱯᱚᱠ ᱠᱟᱱ ᱛᱟᱵᱚᱱᱟᱭ ᱩᱱᱤ ᱫᱚ᱾ ᱢᱮᱱᱠᱷᱟᱱ ᱛᱮᱦᱮᱧ ᱢᱟᱨᱟᱝ ᱮᱴᱠᱮᱴᱚᱬᱮ ᱠᱷᱟᱹᱛᱤᱨ ᱵᱟᱭ ᱥᱮᱞᱮᱫ ᱫᱟᱲᱮ ᱠᱟᱣᱫᱟ᱾ ᱟᱵᱚ ᱱᱚᱰᱮ ᱦᱮᱲᱮᱢ ᱟᱲᱟᱝ ᱯᱷᱮᱥᱵᱩᱠ ᱯᱮᱡᱽ ᱯᱟᱦᱴᱟ ᱠᱷᱚᱱ ᱵᱚᱸᱜᱟ ᱛᱟᱞᱟ ᱟᱠᱟᱱ ᱩᱱᱤᱭᱟᱜ ᱥᱩᱠ ᱥᱟᱱᱛᱤ ᱟᱵᱚ ᱵᱚᱱ ᱠᱚᱭ ᱡᱚᱝ ᱠᱟᱱᱟ᱾ ᱟᱨ ᱢᱟᱱᱚᱛᱟᱱ ᱜᱚᱢᱠᱮ ᱥᱮ ᱩᱱᱤᱭᱟᱜ ᱯᱷᱮᱢᱮᱞᱤ ᱥᱮ ᱜᱷᱟᱨᱚᱸᱡᱽ ᱱᱟᱯᱟᱭ ᱠᱚ ᱛᱟᱦᱮᱱ ᱢᱟ, ᱱᱚᱣᱟ ᱦᱚᱸ ᱟᱵᱚ ᱵᱚᱱ ᱠᱚᱭ ᱦᱟᱹᱴᱤᱧᱟ᱾ ᱛᱚᱵᱮ ᱠᱷᱟᱱ ᱟᱵᱚ ᱫᱚᱥᱟᱨ ᱥᱟᱛᱟᱢ ᱜᱟᱞᱚᱪᱤᱭᱟᱹ ᱴᱷᱮᱱ ᱵᱚᱱ ᱥᱮᱱᱚᱜᱼᱟ᱾ ᱟᱵᱚ ᱱᱚᱰᱮ ᱥᱚᱦᱚᱨ ᱥᱮᱴᱮᱨ ᱢᱮᱱᱟᱭᱟ, ᱧᱩᱢ ᱩᱨᱩᱢ ᱥᱟᱶᱛᱟ ᱥᱟᱶᱦᱮᱫ ᱪᱟᱨᱪᱟᱣᱤᱭᱟᱹ, ᱢᱟᱨᱮ ᱜᱟᱹᱠᱷᱩᱲᱤᱭᱟᱹ, ᱡᱟᱦᱟᱸᱭᱟᱜ ᱚᱱᱚᱞ ᱠᱚᱫᱚ ᱦᱚᱭᱛᱳ ᱠᱷᱟᱱ ᱠᱚᱢ ᱵᱮᱥᱤ ᱡᱚᱛᱚ ᱦᱚᱲ ᱜᱮᱵᱚᱱ ᱯᱟᱲᱦᱟᱣ ᱟᱸᱡᱚᱢ ᱟᱠᱟᱫᱼᱟ ᱥᱮᱵᱚᱱ ᱵᱟᱰᱟᱭᱟᱵᱚᱱ᱾ ᱟᱹᱰᱤ ᱜᱟᱹᱦᱤᱨ ᱠᱷᱚᱱ, ᱟᱹᱰᱤ ᱥᱮᱫᱟᱭ ᱠᱷᱚᱱ, ᱢᱟᱱᱮ ᱟᱭᱢᱟ ᱥᱮᱨᱢᱟ ᱠᱷᱚᱱ ᱜᱮ ᱟᱵᱚᱣᱟᱜ ᱱᱚᱣᱟ ᱥᱟᱱᱛᱟᱲᱤ ᱥᱟᱶᱦᱮᱫ ᱪᱮᱛᱟᱱ ᱨᱮ ᱪᱚᱨᱪᱟ ᱟᱹᱜᱩᱭᱮᱫ ᱠᱟᱱ ᱛᱟᱵᱚᱱ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ, ᱡᱟᱦᱟᱸ ᱫᱚ ᱵᱟᱱᱫᱣᱟᱱ ᱯᱩᱨᱩᱞᱤᱭᱟᱹ ᱡᱮᱞᱟ ᱠᱷᱚᱱ ᱱᱚᱰᱮ ᱟᱵᱚ ᱵᱚᱱ ᱧᱟᱢ ᱟᱠᱟᱫᱮᱭᱟ᱾ ᱜᱚᱢᱠᱮᱭᱟᱜ ᱥᱟᱛᱟᱢ ᱫᱚ ᱟᱵᱚᱣᱟᱜ ᱥᱟᱶᱛᱟ ᱥᱟᱶᱦᱮᱫ ᱟᱨ ᱞᱟᱠᱪᱟᱨ ᱩᱛᱱᱟᱹᱣ ᱨᱮ ᱥᱚᱢᱟᱡᱽ ᱢᱟᱫᱽᱫᱷᱚᱢ ᱨᱮᱭᱟᱜ ᱮᱱᱮᱢ ᱛᱤᱱᱟᱹᱜ ᱜᱟᱱ ᱥᱮ ᱚᱠᱟ ᱞᱮᱠᱟ, ᱱᱚᱣᱟ ᱤᱫᱤ ᱠᱟᱛᱮ ᱥᱟᱢᱴᱟᱣ ᱛᱮ ᱜᱟᱞᱚᱪ ᱮ ᱫᱚᱦᱚᱭᱮᱫ ᱛᱟᱵᱚᱱᱟ ᱱᱤᱛ ᱫᱚ ᱟᱵᱚ ᱛᱟᱞᱟᱨᱮ ᱢᱟᱱᱚᱛᱟᱱ ᱢᱚᱦᱟᱫᱮᱵ ᱦᱟᱸᱥᱫᱟ᱾